ᱭᱟ, ᱱᱩᱭ ᱫᱚ ᱚᱠᱚᱭ ᱠᱩᱲᱤ? ᱤᱧ ᱢᱟ ᱛᱤᱥ ᱨᱮᱦᱚᱸ ᱱᱚᱰᱮ ᱢᱟ ᱵᱟᱹᱧ ᱧᱮᱞ ᱞᱮᱫᱮᱭᱟ᱾ ᱭᱟ, ᱚᱠᱚᱭ ᱠᱩᱲᱤ ᱵᱟᱹᱫᱽ ᱫᱷᱟᱨᱮ ᱥᱮᱫ ᱨᱮ ᱮᱠᱞᱟ ᱜᱮ ᱫᱩᱲᱩᱵ ᱟᱠᱟᱱᱟᱭ? ᱟᱹᱰᱤ ᱩᱭᱦᱟᱹᱨ ᱨᱤᱧ ᱯᱟᱲᱟᱣᱮᱱ ᱫᱚ, ᱵᱚᱦᱚᱜ ᱵᱟᱭ ᱠᱟᱹᱢᱤᱭᱮᱫ ᱛᱤᱧᱟᱹ᱾ ᱱᱚᱝᱠᱟᱱ ᱠᱩᱲᱤ ᱢᱟ ᱱᱚᱣᱟ ᱮᱨᱤᱭᱟ ᱨᱮ ᱵᱟᱹᱧ ᱧᱮᱞ ᱠᱟᱜ ᱠᱚᱣᱟ᱾ ᱱᱩᱭ ᱫᱚ ᱱᱟᱣᱟ ᱠᱩᱲᱤ ᱠᱟᱱᱟᱭ ᱪᱮᱫ ᱪᱚ? ᱱᱚᱝᱠᱟᱱ ᱥᱩᱡᱳᱜᱽ ᱫᱚ ᱛᱤᱥ ᱨᱮᱦᱚᱸ ᱵᱟᱭ ᱦᱤᱡᱩᱜᱼᱟ᱾ ᱢᱤᱫᱴᱟᱝ ᱚᱠᱛᱚ ᱢᱤᱫ ᱫᱷᱟᱣ ᱜᱮ ᱦᱤᱡᱩᱜᱼᱟ, ᱵᱟᱨ ᱵᱟᱨ ᱫᱚ ᱵᱟᱭ ᱦᱤᱡᱩᱜᱼᱟ᱾ ᱛᱚ ᱛᱮᱦᱮᱧ ᱧᱟᱢ ᱟᱠᱟᱱ ᱢᱮᱱ ᱫᱚ, ᱱᱚᱣᱟ ᱚᱠᱛᱚ ᱨᱮᱜᱮ ᱤᱧ ᱫᱚ ᱥᱚᱠᱛᱚᱧ ᱠᱟᱛᱷᱟ ᱡᱚᱝᱟᱜᱼᱟ, ᱢᱮᱱ ᱫᱩᱧ ᱯᱚᱴᱟᱣ ᱩᱛᱟᱹᱨᱮᱭᱟ ᱱᱩᱭ ᱠᱩᱲᱤ ᱫᱚ᱾ ᱴᱷᱤᱠ ᱠᱟᱛᱷᱟ, ᱴᱷᱤᱠ ᱠᱟᱛᱷᱟ᱾ ᱪᱟᱞᱟᱜ ᱟᱹᱧ ᱥᱩᱨ ᱛᱮ, ᱤᱱᱟᱹ ᱛᱟᱭᱚᱢ ᱟᱡ ᱥᱩᱨ ᱨᱤᱧ ᱫᱩᱲᱩᱵᱼᱟ, ᱟᱨ ᱵᱟᱝᱠᱷᱟᱱᱤᱧ ᱛᱤᱸᱜᱩᱱᱟ᱾ ᱤᱱᱟᱹ ᱛᱟᱭᱚᱢ ᱤᱧ ᱠᱩᱞᱤ ᱧᱚᱜ ᱜᱮᱭᱟ, ᱚᱠᱟ ᱴᱚᱞᱟ ᱨᱤᱱᱤᱡ, ᱚᱠᱚᱭ ᱦᱚᱯᱚᱱ ᱮᱨᱟ, ᱪᱮᱫ ᱠᱷᱟᱹᱛᱤᱨ ᱱᱚᱰᱮ ᱫᱚᱭ ᱫᱩᱲᱩᱵ ᱟᱠᱟᱱᱟᱭ, ᱪᱮᱫ ᱠᱚᱭ ᱠᱟᱹᱦᱤᱥ ᱟᱠᱟᱱᱟᱭ ᱯᱟᱞᱮ, ᱥᱮ ᱪᱮᱫ ᱠᱚ᱾ ᱵᱮᱥ ᱵᱮᱥ ᱥᱤᱵᱤᱞ ᱥᱤᱵᱤᱞ ᱠᱟᱛᱷᱟ ᱨᱚᱲ ᱛᱤᱧ ᱯᱷᱤᱫᱟ ᱩᱛᱟᱹᱨᱮᱭᱟ ᱟᱨᱤᱧ ᱯᱚᱴᱟᱣ ᱩᱛᱟᱹᱨ ᱜᱮ᱾ ᱛᱮᱦᱮᱧ ᱞᱟᱹᱠᱛᱤ ᱯᱟᱲᱟᱜᱼᱟ ᱡᱩᱫᱤ, ᱟᱢᱤᱧ ᱥᱤᱵᱤᱞᱟᱢ ᱠᱟᱹᱱᱟᱹᱧ ᱢᱮᱱ ᱩᱛᱟᱹᱨᱮ᱾ ᱴᱷᱤᱠ ᱠᱟᱛᱷᱟ, ᱦᱟᱯᱮᱧ ᱪᱟᱞᱟᱣ ᱞᱮᱱ ᱜᱮ ᱥᱩᱨ ᱛᱮ᱾ ᱮ ᱯᱮᱲᱟ ᱵᱩᱰᱷᱤ, ᱯᱮᱲᱟ ᱵᱩᱰᱷᱤ, ᱟᱫᱚ ᱱᱚᱰᱮ ᱫᱚ ᱪᱮᱫ ᱠᱷᱟᱹᱛᱤᱨᱮᱢ ᱫᱩᱲᱩᱵ ᱟᱠᱟᱱᱟ? ᱪᱮᱫ ᱠᱚ ᱠᱷᱟᱹᱯᱟᱹᱨᱤ ᱟᱠᱟᱱᱟ ᱯᱮ ᱚᱲᱟᱜ ᱠᱚᱨᱮ? ᱵᱟᱭ ᱨᱚᱲᱮᱫ ᱫᱚ᱾ ᱚᱠᱟᱨᱮ ᱛᱟᱯᱮ ᱟᱹᱛᱩ ᱫᱚ? ᱟᱹᱲᱤᱥᱚᱜ ᱠᱟᱱᱟᱭ ᱯᱟᱞᱮ᱾ ᱟᱪᱪᱷᱟ, ᱧᱩᱛᱩᱢ ᱪᱮᱫ ᱛᱟᱢ? ᱠᱟᱛᱷᱟ ᱵᱟᱹᱧ ᱜᱟᱱᱮᱫᱼᱟ ᱥᱮ ᱪᱮᱫ? ᱱᱚᱝᱠᱟ ᱜᱮᱠᱚ ᱨᱚᱲᱟ ᱪᱮᱫ? ᱱᱤᱝᱠᱟᱹ ᱨᱚᱲ ᱛᱮᱜᱮ ᱤᱭᱟᱹ ᱢᱟ, ᱴᱷᱟᱹᱵᱩ ᱢᱟᱭ ᱯᱚᱴᱟᱣ ᱞᱮᱫᱮ ᱫᱚ ᱢᱤᱫᱴᱮᱱ ᱠᱚ᱾ ᱤᱧ ᱦᱚᱸᱛᱚ ᱱᱚᱝᱠᱟ ᱜᱤᱧ ᱨᱚᱲᱮᱫᱼᱟ, ᱪᱤᱠᱟᱹᱛᱮ ᱵᱟᱭ ᱨᱚᱲᱟᱹᱧ ᱠᱟᱱᱟ? ᱯᱮᱲᱟ ᱵᱩᱲᱦᱤ, ᱚᱲᱟᱜ ᱛᱟᱯᱮ ᱚᱠᱟ? ᱟᱹᱛᱩ ᱛᱟᱯᱮ ᱚᱠᱟ? ᱚᱠᱚᱭ ᱦᱚᱯᱚᱱ ᱮᱨᱟ ᱠᱟᱱᱟᱢ? ᱧᱩᱛᱩᱢ ᱛᱟᱢ ᱪᱮᱫ? ᱟᱫᱚ ᱛᱤᱸᱜᱩ ᱠᱟᱛᱮ ᱤᱧ ᱨᱚᱲᱟ᱾ ᱮ ᱯᱮᱲᱟ ᱵᱩᱰᱷᱤ, ᱟᱹᱛᱩ ᱛᱟᱯᱮ ᱚᱠᱟᱨᱮ? ᱧᱩᱛᱩᱢ ᱛᱟᱢ ᱪᱮᱫ? ᱚᱠᱚᱭ ᱦᱚᱯᱚᱱ ᱮᱨᱟ ᱠᱟᱱᱟᱢ? ᱟᱨ ᱱᱚᱰᱮ ᱫᱚ ᱪᱮᱫ ᱠᱷᱟᱹᱛᱤᱨᱮᱢ ᱫᱩᱲᱩᱵ ᱟᱠᱟᱱᱟ? ᱵᱟᱭ ᱨᱚᱲᱮᱫᱼᱟ, ᱨᱟᱹᱜᱤᱭᱟᱹᱧ ᱠᱟᱱᱟᱭ ᱪᱮᱫ ᱪᱚᱝ᱾ ᱵᱟᱝ ᱜᱟᱱᱚᱜᱼᱟ, ᱵᱟᱹᱧ ᱵᱟᱲᱟᱭᱟ ᱪᱮᱫ ᱪᱚᱝ, ᱠᱩᱲᱤ ᱯᱚᱴᱟᱣ ᱵᱟᱹᱧ ᱵᱟᱲᱟᱭᱟ᱾ ᱦᱟᱯᱮᱧ ᱪᱟᱞᱟᱣ ᱞᱮᱱ ᱜᱮ, ᱡᱟᱦᱟᱸᱭ ᱴᱷᱮᱡ ᱠᱷᱚᱡ ᱜᱮ ᱴᱨᱮᱱᱤᱝ ᱦᱟᱛᱟᱣ ᱦᱩᱭᱟᱹᱧᱟ᱾ ᱢᱮᱱᱫᱚ ᱤᱧ ᱦᱤᱞᱤ᱾ ᱠᱩᱲᱤᱭᱟᱜ ᱠᱟᱛᱷᱟ ᱫᱚ ᱠᱩᱲᱤ ᱜᱮᱠᱚ ᱵᱩᱡᱷᱟᱹᱣ ᱫᱟᱲᱮᱭᱟᱜᱼᱟ᱾ ᱤᱧ ᱦᱤᱞᱤ ᱢᱤᱫᱴᱟᱝ ᱢᱮᱱᱟᱭ, ᱩᱱᱤ ᱜᱤᱧ ᱠᱩᱞᱤᱭᱮᱭᱟ ᱵᱷᱟᱜᱮ ᱴᱷᱤᱠ, ᱠᱩᱲᱤ ᱚᱠᱟ ᱞᱮᱠᱟ ᱠᱚ ᱯᱚᱴᱟᱣ ᱠᱚᱣᱟ᱾ ᱴᱨᱮᱱᱤᱝ ᱦᱟᱛᱟᱣ ᱠᱟᱛᱮ ᱱᱩᱭ ᱫᱩᱧ ᱯᱚᱴᱟᱣᱮᱭᱟ ᱴᱷᱤᱠ ᱠᱟᱛᱮ᱾ ᱦᱤᱞᱤ, ᱦᱤᱞᱤ, ᱦᱤᱞᱤ᱾ ᱢᱟ ᱞᱩᱴᱷᱩ, ᱟᱢ ᱦᱚᱸᱢ ᱦᱮᱡ ᱮᱱᱟ᱾ ᱮ ᱦᱤᱞᱤ, ᱟᱢ ᱜᱤᱧ ᱯᱟᱱᱛᱮ ᱵᱟᱲᱟᱭᱮᱫ ᱢᱮ ᱛᱟᱦᱮᱸᱫ᱾ ᱪᱮᱫ ᱢᱟᱥᱮ ᱞᱟᱹᱭ ᱢᱮ? ᱟᱹᱰᱤ ᱟᱨᱡᱮᱱᱴ ᱦᱤᱞᱤ᱾ ᱟᱹᱰᱤ ᱟᱨᱡᱮᱱᱴ? ᱟᱹᱰᱤ ᱟᱨᱡᱮᱱᱴ᱾ ᱮ, ᱞᱟᱹᱭ ᱢᱮ᱾ ᱦᱮᱸ? ᱞᱟᱹᱭ ᱢᱮ᱾ ᱮ ᱦᱤᱞᱤ, ᱦᱮᱸ᱾ ᱠᱩᱞᱤ ᱩᱛᱟᱹᱨᱮᱫ ᱢᱤᱭᱟᱹᱧ, ᱦᱮᱸ? ᱦᱮᱸ᱾ ᱫᱩᱲᱩᱵ ᱠᱟᱛᱮ ᱫᱚ ᱚᱠᱛᱚ ᱵᱟᱹᱱᱩᱜᱼᱟ, ᱦᱮᱸ? ᱦᱳᱭ, ᱢᱟ ᱠᱩᱞᱤ ᱩᱛᱟᱹᱨᱤᱧ ᱢᱮ, ᱤᱧᱟᱹᱜ ᱦᱚᱸ ᱚᱠᱛᱚ ᱵᱟᱹᱱᱩᱜ ᱛᱤᱧᱟ᱾ ᱛᱟᱦᱞᱮ ᱦᱟᱱᱛᱮᱢ ᱪᱟᱞᱟᱜ ᱠᱟᱱᱟ ᱴᱟᱺᱰᱤ ᱡᱚᱝ ᱥᱮᱫ? ᱵᱷᱟᱜ, ᱟᱢ ᱞᱩᱴᱷᱩ ᱫᱚ ᱞᱟᱹᱭᱟᱢ ᱞᱟᱹᱭ, ᱢᱮᱥᱮ᱾ ᱞᱟᱹᱭ, ᱠᱩᱞᱤ ᱩᱛᱟᱹᱨ ᱠᱮᱫ ᱢᱮ, ᱦᱟᱯᱮ ᱡᱟᱦᱟᱸ ᱜᱚᱫ ᱟᱠᱟᱱ ᱜᱮ᱾ ᱟᱪᱪᱷᱟ, ᱦᱮᱸ, ᱦᱤᱞᱤ, ᱢᱟᱲᱟᱝ ᱠᱷᱚᱱ ᱢᱟ ᱛᱷᱩᱛᱤ ᱢᱚᱡᱟᱭ ᱜᱮᱭᱟᱞᱟᱝ ᱟᱞᱟᱝ ᱢᱟ᱾ ᱟᱪᱪᱷᱟ, ᱢᱤᱫᱴᱟᱝ ᱱᱟᱣᱟ ᱠᱩᱲᱤᱧ ᱧᱮᱞ ᱠᱟᱫᱮᱭᱟ, ᱦᱮᱸ? ᱟᱪᱪᱷᱟ᱾ ᱟᱪᱪᱷᱟ, ᱩᱱᱤ ᱵᱟᱭ ᱨᱚᱲᱟᱹᱧ ᱠᱟᱱᱟ, ᱦᱮᱸ? ᱪᱮᱫᱟᱜ ᱵᱟᱭ ᱨᱚᱲᱟᱹᱧ ᱠᱟᱱᱟ? ᱚᱠᱟ ᱞᱮᱠᱟᱱ ᱠᱟᱛᱷᱟ ᱞᱟᱹᱭ ᱞᱮᱠᱷᱟᱱ ᱩᱱᱤ ᱤᱧ ᱥᱟᱞᱟᱜ ᱮ ᱨᱚᱲᱟᱭ? ᱢᱮᱱᱫᱟᱹᱧ ᱯᱚᱴᱟᱣᱮᱭᱟ ᱪᱤᱠᱟᱹᱛᱮ? ᱚᱱᱟ ᱠᱟᱹᱴᱤᱡ ᱴᱨᱮᱱᱤᱝ ᱤᱢᱟᱹᱧ ᱢᱮᱥᱮ᱾ ᱴᱨᱮᱱᱤᱝ? ᱦᱳᱭ᱾ ᱮᱭᱟᱢ ᱵᱟᱲᱟᱭᱟ ᱞᱩᱴᱷᱩ? ᱦᱮᱸ᱾ ᱟᱨ ᱠᱩᱲᱤ ᱦᱚᱯᱚᱱ ᱫᱚ ᱵᱟᱲᱟᱭᱟ ᱠᱤ? ᱟᱨ ᱠᱟᱹᱴᱤᱡ ᱡᱚᱢ ᱥᱟᱱᱟ ᱠᱚᱣᱟ ᱟᱹᱰᱤ ᱦᱟᱱᱟ ᱱᱟᱣᱟ᱾ ᱟᱪᱪᱷᱟ, ᱟᱪᱪᱷᱟ, ᱡᱚᱢ ᱥᱟᱱᱟ ᱠᱚᱣᱟ᱾ ᱦᱳᱭ᱾ ᱢᱮᱱᱫᱚ ᱪᱮᱫ ᱠᱚ ᱡᱚᱢ ᱥᱟᱱᱟ? ᱮᱭᱟ, ᱡᱟᱹᱥᱛᱤ ᱯᱨᱤᱭᱚ ᱛᱟᱠᱚ ᱢᱟ ᱚᱱᱟ ᱡᱚᱡᱚᱣᱟᱜ᱾ ᱳ ᱦᱚ ᱦᱚ ᱦᱚ᱾ ᱤᱧ ᱦᱚᱸ ᱡᱚᱠᱷᱚᱱ ᱟᱢ ᱫᱟᱫᱟ ᱨᱚᱯᱚᱲᱤᱧ ᱠᱟᱱ ᱛᱟᱦᱮᱸᱫ, ᱩᱱ ᱡᱚᱠᱷᱚᱱ ᱚᱱᱟ ᱠᱚᱜᱮᱧ ᱞᱟᱹᱭᱟᱭ ᱠᱟᱱ ᱛᱟᱦᱮᱸᱫ, ᱡᱚᱡᱚ, ᱡᱚᱡᱚ ᱡᱤᱱᱤᱥ ᱢᱟᱱᱮ ᱚᱱᱮ ᱡᱮ ᱡᱟᱦᱟᱸ ᱞᱮᱠᱟ ᱜᱩᱯᱪᱩᱯ ᱠᱚ ᱡᱚᱢᱟ, ᱦᱳᱭ, ᱦᱳᱭ, ᱡᱚᱡᱚᱣᱟᱜ ᱢᱮᱥᱟ ᱠᱚᱜᱼᱟ᱾ ᱟᱪᱪᱷᱟ, ᱟᱪᱪᱷᱟ᱾ ᱚᱱᱠᱟᱱᱟᱜ ᱜᱮ᱾ ᱟᱪᱪᱷᱟ, ᱟᱪᱪᱷᱟ᱾ ᱚᱱᱠᱟᱱᱟᱜ ᱜᱮ ᱡᱟᱦᱟᱱᱟᱜ ᱤᱫᱤᱭᱟᱭ ᱢᱮᱥᱮ᱾ ᱪᱟᱣᱢᱤᱱ ᱠᱚ ᱡᱚᱢ ᱡᱚᱠᱷᱚᱱ ᱦᱚᱸ ᱥᱚᱥ ᱠᱚ ᱢᱮᱥᱟᱜᱼᱟ, ᱚᱱᱟ ᱡᱚᱡᱚ ᱧᱚᱜ ᱵᱩᱡᱷᱟᱹᱜᱼᱟ᱾ ᱟᱨ ᱡᱚᱡᱚ ᱪᱚᱢᱯᱩᱨ ᱧᱚᱜ ᱵᱩᱡᱷᱟᱹᱜᱼᱟ᱾ ᱟᱪᱪᱷᱟ, ᱱᱤᱛ ᱢᱟ ᱡᱚᱡᱚᱣᱟᱜ ᱫᱚ ᱠᱤᱨᱤᱧ ᱠᱟᱛᱮᱫ ᱢᱟ ᱵᱟᱝ ᱜᱟᱱᱚᱜᱼᱟ, ᱱᱤᱛ ᱫᱚ ᱵᱟᱲᱜᱮ ᱠᱚᱨᱮ ᱜᱤᱧ ᱧᱮᱞᱟ ᱥᱮ ᱪᱮᱫ? ᱧᱮᱞ ᱛᱮ ᱤᱫᱤᱭᱟᱭ ᱢᱮ᱾ ᱴᱷᱤᱠ, ᱤᱧ ᱫᱩᱧ ᱪᱟᱞᱟᱜ ᱠᱟᱱᱟ᱾ ᱦᱳᱭ, ᱫᱩ, ᱫᱩ, ᱟᱹᱰᱤ ᱢᱟᱲᱟᱝ ᱡᱳᱨ ᱢᱟᱲᱟᱝ ᱢᱮ, ᱥᱤᱨᱤᱭᱟᱥ ᱪᱟᱵᱟᱭᱮᱱᱟ᱾ ᱦᱳᱭ ᱢᱟ᱾ ᱢᱟᱲᱟᱝ ᱢᱮ᱾ ᱮ ᱵᱟᱯᱨᱮ, ᱡᱚᱡᱚᱣᱟᱜ, ᱡᱚᱡᱚᱣᱟᱜ ᱢᱮᱱᱫᱚ ᱪᱮᱫ ᱤᱧ, ᱡᱚᱡᱚ, ᱯᱩᱨᱟᱹ ᱡᱚᱡᱚ ᱩᱛᱟᱹᱨ ᱤᱫᱤ ᱞᱮᱛᱮ, ᱡᱚᱡᱚᱢ ᱥᱤᱡᱤᱱ ᱢᱟ ᱵᱟᱝ ᱠᱟᱱᱟ ᱱᱚᱣᱟ᱾ ᱡᱟᱹᱢᱵᱤᱨ ᱥᱤᱡᱤᱱ, ᱴᱷᱤᱠ ᱠᱟᱛᱷᱟ᱾ ᱡᱟᱹᱢᱵᱤᱨ ᱥᱤᱡᱤᱱ ᱠᱟᱱᱟ᱾ ᱡᱟᱹᱢᱵᱤᱨᱤᱧ ᱤᱫᱤᱭᱟᱭᱟ᱾ ᱯᱩᱨᱟᱹᱭ ᱨᱚᱯᱚᱲ ᱩᱛᱟᱹᱨᱚᱜᱼᱟ᱾ ᱦᱟᱯᱮ, ᱪᱟᱞᱟᱣ ᱞᱮᱱ ᱜᱤᱧ᱾ ᱟᱞᱮᱭᱟᱜ ᱵᱟᱲᱜᱮ ᱨᱮ ᱡᱟᱹᱢᱵᱤᱨ ᱫᱟᱨᱮ ᱢᱮᱱᱟᱜᱼᱟ, ᱚᱱᱟ ᱛᱤᱭᱳᱜ ᱠᱟᱛᱮᱫ ᱜᱤᱧ ᱤᱫᱤᱭᱟᱭᱟ᱾ ᱯᱮᱲᱟ ᱵᱩᱰᱷᱤ, ᱯᱮᱲᱟ ᱵᱩᱰᱷᱤ, ᱱᱚᱰᱮᱢ ᱫᱩᱲᱩᱵ ᱟᱠᱟᱱᱟ ᱵᱟ? ᱱᱟᱯᱟᱭ ᱮᱱᱟᱢ ᱫᱩᱲᱩᱵ ᱟᱠᱟᱱᱟ᱾ ᱟᱢ ᱴᱷᱮᱡ ᱜᱤᱧ ᱦᱤᱡᱩᱜ ᱠᱟᱱ ᱛᱟᱦᱮᱸᱜᱼᱟ᱾ ᱦᱚᱞᱟ ᱢᱟ ᱵᱟᱢ ᱨᱚᱲ ᱞᱮᱜᱼᱟ ᱚᱱᱮ ᱚᱱᱠᱟ, ᱵᱩᱡᱷᱟᱹᱣ ᱥᱮ? ᱦᱚᱞᱟ ᱢᱟ ᱵᱟᱢ ᱨᱚᱲ ᱞᱮᱜᱼᱟ᱾ ᱟᱨ ᱦᱚᱞᱟ ᱢᱟ ᱚᱲᱟᱜ ᱪᱟᱞᱟᱣ ᱠᱟᱛᱮᱫ ᱮᱴᱟᱜ ᱠᱟᱹᱢᱤ ᱠᱚᱧ ᱧᱮᱞ ᱠᱮᱫ ᱠᱷᱟᱱ, ᱟᱫᱚ ᱚᱠᱛᱚ ᱵᱟᱹᱧ ᱧᱟᱢ ᱞᱮᱜᱼᱟ, ᱵᱟᱹᱧ ᱦᱮᱡ ᱫᱟᱲᱮᱭᱟᱜᱼᱟ᱾ ᱟᱫᱚ ᱛᱮᱦᱮᱧ ᱚᱱᱟ ᱠᱷᱟᱹᱛᱤᱨ ᱚᱠᱛᱚ ᱚᱰᱚᱠ ᱠᱟᱛᱮ ᱤᱧ ᱦᱮᱡ ᱟᱠᱟᱱᱟ᱾ ᱛᱮᱦᱮᱧ ᱢᱟᱱᱮ ᱤᱧᱤᱧ ᱵᱟᱲᱟᱭᱟ ᱪᱮᱫ ᱠᱷᱟᱹᱛᱤᱨ ᱵᱟᱢ ᱨᱚᱲᱮᱜᱼᱟ᱾ ᱢᱟᱱᱮ ᱟᱢ ᱡᱟᱦᱟᱸᱢ ᱠᱩᱥᱤᱭᱟᱜᱼᱟ, ᱚᱱᱟ ᱦᱚᱞᱟ ᱫᱚ ᱵᱟᱹᱧ ᱟᱹᱜᱩ ᱞᱮᱜᱼᱟ, ᱛᱮᱦᱮᱧ ᱫᱚᱧ ᱟᱹᱜᱩ ᱩᱛᱟᱹᱨ ᱠᱟᱜᱼᱟ᱾ ᱱᱚᱜᱼᱚᱭ ᱡᱟᱹᱢᱵᱤᱨ, ᱡᱟᱹᱢᱵᱤᱨ ᱟᱢ ᱵᱟᱠᱷᱨᱟᱧ ᱟᱹᱜᱩ ᱠᱟᱜᱼᱟ᱾ ᱞᱟᱸᱫᱟ ᱩᱛᱟᱹᱨ ᱠᱮᱜᱼᱟᱭ, ᱢᱮᱱᱫᱚᱭ ᱠᱩᱥᱤ ᱩᱛᱟᱹᱨ ᱟᱹᱫᱤᱧᱟ᱾ ᱳᱦᱳ, ᱳᱦᱳ, ᱱᱤᱛᱚᱜ ᱫᱚ I love you ᱢᱮᱱ ᱩᱛᱟᱹᱨᱟᱭᱟ, I love you᱾ ᱡᱟᱹᱢᱵᱤᱨ ᱱᱤᱛᱚᱜ ᱥᱟᱵ ᱠᱮᱜᱼᱟᱭ ᱢᱮᱱᱫᱚ, ᱱᱤᱛ ᱫᱚ ᱦᱟᱸᱜ ᱯᱚᱴᱟᱣ ᱩᱛᱟᱹᱨ ᱮᱱᱟ᱾ ᱴᱷᱤᱠ ᱠᱟᱛᱷᱟ, ᱵᱩᱡᱷᱟᱹᱣ ᱥᱮ ᱯᱮᱲᱟ ᱵᱩᱰᱷᱤ, ᱢᱟᱱᱮ ᱡᱟᱹᱢᱵᱤᱨ ᱪᱮᱫ ᱠᱷᱟᱹᱛᱤᱨᱤᱧ ᱮᱢᱟᱫ ᱢᱮᱭᱟ? ᱢᱮᱱᱫᱚ ᱤᱧ ᱟᱹᱰᱤ ᱡᱳᱨᱤᱧ ᱠᱩᱥᱤᱭᱟᱜ᱾ Oh no! ᱮ ᱯᱮᱲᱟ ᱵᱩᱰᱷᱤ, ᱯᱮᱲᱟ ᱵᱩᱰᱷᱤ᱾ Oh no! ᱮ ᱯᱮᱲᱟ ᱵᱩᱰᱷᱤ᱾ ᱯᱮᱲᱟ ᱵᱩᱰᱷᱤ᱾ ᱮ, ᱚᱠᱟᱭᱮᱱᱟᱭ? ᱳᱦᱳ᱾ ᱦᱟᱹᱱᱤ ᱞᱟᱝ ᱡᱟᱹᱢᱵᱤᱨ ᱡᱚᱢ ᱡᱚᱢ ᱛᱮ ᱩᱴᱷᱟᱹᱣᱟᱜ ᱢᱮ᱾ ᱮ, ᱡᱟᱹᱢᱵᱤᱨ ᱡᱟᱦᱟᱸ ᱞᱮᱠᱟᱧ ᱮᱢᱟᱫᱮᱭᱟ, ᱡᱚᱢ ᱡᱚᱢ ᱛᱮ ᱩᱴᱷᱟᱹᱣ ᱮᱱᱟ᱾ ᱤᱧᱟᱹᱜ ᱠᱟᱛᱷᱟ ᱫᱚ ᱵᱟᱭ ᱟᱸᱡᱚᱢ ᱞᱮᱫᱼᱟ᱾ ᱦᱤᱥ, ᱱᱚᱣᱟ ᱯᱷᱚᱨᱢᱩᱞᱟ ᱫᱚ ᱵᱟᱭ ᱠᱟᱹᱢᱤ ᱞᱮᱫᱼᱟ᱾ ᱦᱤᱞᱤ ᱴᱷᱮᱱ ᱟᱨᱦᱚᱸ ᱪᱟᱞᱟᱣ ᱦᱩᱭᱟᱹᱧᱟ᱾ ᱦᱤᱞᱤ ᱜᱮ ᱱᱚᱣᱟ ᱨᱮᱱᱟᱜ ᱦᱚᱨ ᱰᱟᱦᱟᱨ ᱫᱚᱭ ᱞᱟᱹᱭ ᱫᱟᱲᱮᱭᱟᱹᱧᱟ᱾ ᱦᱤᱞᱤ! ᱞᱩᱴᱩ᱾ ᱦᱤᱞᱤ? ᱞᱩᱴᱩᱢ ᱥᱮᱴᱮᱨ ᱮᱱᱟ ᱤᱧᱟᱹᱜ ᱵᱟᱹᱫᱽ ᱛᱮ᱾ ᱱᱚᱣᱟ ᱧᱮᱞ ᱞᱟᱹᱜᱤᱫ ᱞᱟᱝ ᱞᱟᱸᱫᱟᱧ ᱞᱟᱜᱟᱫ, ᱚᱱᱟᱛᱮᱢ ᱥᱮᱴᱮᱨ ᱮᱱᱟ ᱛᱚ? ᱮ ᱵᱟᱝᱟ ᱦᱤᱞᱤ, ᱟᱢ ᱫᱚ ᱚᱠᱚᱭ ᱥᱟᱞᱟᱜ ᱮᱢ ᱠᱷᱟᱹᱯᱟᱹᱨᱤᱜ ᱠᱟᱱᱟ? ᱚᱠᱚᱭ ᱥᱟᱞᱟᱜ ᱤᱧ ᱠᱷᱟᱹᱯᱟᱹᱨᱤᱜ ᱠᱟᱱᱟ? ᱵᱟᱢ ᱧᱮᱞᱮᱫ ᱛᱤᱧᱟᱹ ᱦᱩᱲᱩ ᱜᱟᱹᱪᱷᱤ ᱜᱚᱫᱚᱜ ᱠᱟᱱ ᱛᱟᱦᱮᱸᱫ, ᱱᱩᱭ ᱪᱟᱸᱫᱚ ᱵᱚᱸᱜᱟ ᱫᱟᱜ ᱦᱚᱸ ᱵᱟᱭ ᱫᱟᱜ ᱞᱮᱜᱼᱟ, ᱦᱩᱲᱩ ᱫᱟᱨᱮ ᱤᱱᱠᱟᱹ ᱜᱮ ᱨᱚᱦᱚᱲᱮᱱ ᱛᱤᱧᱟᱹ᱾ ᱚᱦᱚ, ᱟᱫᱚ ᱦᱟᱹᱱᱤᱢ ᱮᱜᱮᱨᱮ ᱠᱟᱱᱟ? ᱟᱨ ᱢᱟ ᱪᱮᱛᱟ? ᱟᱸᱡᱚᱢ ᱧᱟᱢᱟᱭ ᱩᱱᱤ᱾ ᱵᱟᱭ ᱟᱸᱡᱚᱢᱟ, ᱚᱱᱟ ᱞᱩᱛᱩᱨ ᱠᱚᱧ ᱯᱟᱸᱠ ᱛᱟᱭᱟ ᱦᱟᱸᱜ, ᱚᱠᱟ ᱞᱮᱠᱟ ᱦᱟᱯᱮ, ᱟᱞᱚᱢ ᱨᱟᱹᱜᱤᱜᱼᱟ᱾ ᱮ ᱦᱤᱞᱤ, ᱪᱮᱫ ᱪᱤᱠᱟᱹ? ᱦᱚᱞᱟᱱᱟᱜ ᱠᱟᱛᱷᱟ ᱵᱟᱭ ᱠᱟᱹᱢᱤ ᱞᱮᱫ? ᱦᱮᱸ? ᱚᱱᱮ ᱡᱮ ᱢᱤᱫᱴᱮᱱ ᱠᱩᱲᱤ ᱯᱚᱴᱟᱣ ᱠᱟᱛᱷᱟᱧ ᱞᱟᱹᱭᱟᱢ ᱠᱟᱱᱟ᱾ ᱦᱮᱸ, ᱦᱮᱸ᱾ ᱵᱟᱭ ᱠᱟᱹᱢᱤ ᱞᱮᱫ? ᱵᱟᱭ ᱠᱟᱹᱢᱤ ᱞᱮᱫ᱾ ᱡᱚᱢᱟᱜ ᱤᱧ ᱤᱫᱤᱭᱟ ᱡᱮ ᱡᱟᱹᱢᱵᱤᱨ ᱩᱱᱤ ᱢᱟᱭ ᱥᱟᱵ ᱠᱮᱫ ᱛᱮ ᱡᱚᱢ ᱡᱚᱢ ᱛᱮ ᱩᱴᱷᱟᱹᱣ᱾ ᱵᱟᱭ ᱨᱚᱲᱟᱜ ᱢᱮ᱾ ᱩᱸᱦᱩᱸ᱾ ᱮᱭᱟ ᱢᱟ᱾ ᱮ, ᱪᱮᱫ ᱤᱧ ᱪᱤᱠᱟᱹᱭᱟ ᱢᱟᱥᱮ? ᱪᱤᱠᱟᱹᱛᱤᱧ ᱯᱚᱴᱟᱣᱮᱭᱟ? ᱪᱮᱫ ᱠᱚ ᱠᱩᱥᱤᱭᱟᱜᱼᱟ ᱟᱨ ᱞᱟᱹᱭ ᱢᱮ᱾ ᱟᱸᱡᱚᱢ᱾ ᱦᱮᱸ᱾ ᱤᱧ ᱡᱚᱠᱷᱚᱱᱤᱧ ᱟᱹᱲᱤᱥᱚᱜ ᱠᱟᱱ ᱛᱟᱦᱮᱸᱫ ᱥᱮ᱾ ᱟᱨ ᱟᱞᱮ ᱚᱲᱟᱜ ᱢᱟ ᱵᱟᱲᱟᱭ ᱜᱮᱢ ᱨᱮᱸᱜᱮᱡ ᱧᱚᱜ ᱜᱮᱭᱟ᱾ ᱟᱫᱚ ᱟᱢ ᱫᱟᱫᱟ ᱥᱮᱧ ᱞᱟᱹᱭᱟᱭ ᱠᱟᱱᱟ, ᱥᱟᱹᱲᱤ ᱛᱟᱱᱟᱜ ᱟᱹᱜᱩᱧ ᱢᱮ, ᱢᱟᱱᱮ ᱫᱟᱢ ᱫᱟᱢ ᱡᱤᱱᱤᱥ ᱠᱚ ᱟᱹᱜᱩᱣᱟᱹᱧ ᱢᱮ᱾ ᱟᱪᱪᱷᱟ, ᱟᱫᱚᱢ ᱠᱩᱥᱤᱜ ᱠᱟᱱ ᱛᱟᱦᱮᱸᱫ? ᱦᱳᱭ᱾ ᱢᱮᱱᱫᱚ ᱥᱟᱹᱲᱤ ᱠᱚᱧ ᱤᱫᱤᱭᱟᱭ ᱠᱷᱟᱱ ᱱᱩᱭᱮ ᱯᱚᱴᱟᱜᱼᱟ? ᱦᱟᱱᱟ ᱡᱷᱤᱞᱤᱠ ᱥᱟᱹᱲᱤ ᱤᱫᱤᱭᱟᱫ ᱫᱤᱧ ᱛᱟᱦᱮᱸ ᱫᱚ, ᱟᱭ ᱵᱟᱵᱟ, ᱚᱱᱠᱟᱱᱟᱜ ᱠᱚ ᱱᱩᱭ ᱦᱚᱸ ᱡᱩᱫᱤ ᱱᱟᱣᱟ ᱥᱟᱹᱲᱤᱧ ᱤᱫᱤᱭᱟ ᱯᱚᱴᱟᱜᱼᱟ? ᱯᱟᱪᱮ ᱠᱩᱥᱤᱜᱼᱟ᱾ ᱦᱮᱸ? ᱤᱧ ᱠᱩᱥᱤᱜ ᱠᱟᱱ ᱛᱟᱦᱮᱸ, ᱢᱟᱱᱮ ᱩᱱᱤ ᱠᱩᱲᱤ ᱦᱚᱸ ᱠᱩᱥᱤᱜ ᱜᱮᱭᱟ᱾ ᱵᱟᱯ ᱨᱮ, ᱱᱟᱣᱟ ᱥᱟᱹᱲᱤ ᱥᱮ? ᱦᱳᱭ᱾ ᱦᱮᱸ? ᱱᱟᱣᱟ ᱥᱟᱹᱲᱤ ᱦᱩᱭᱮᱱ, ᱰᱨᱮᱥ ᱦᱩᱭᱮᱱ, ᱡᱟᱦᱟᱱᱟᱜ ᱜᱮ ᱱᱟᱣᱟ ᱡᱤᱱᱤᱥ, ᱢᱟᱱᱮ ᱫᱟᱢ ᱡᱤᱱᱤᱥ᱾ ᱴᱷᱤᱠ ᱜᱮᱭᱟ ᱛᱚᱵᱮ᱾ ᱟᱹᱰᱤ ᱡᱳᱨᱮ ᱠᱩᱥᱤ ᱛᱮ ᱪᱚᱜ ᱩᱛᱟᱹᱨᱟᱢᱟ ᱦᱟᱸᱜ ᱵᱟᱠᱷᱟᱱ᱾ ᱥᱟᱹᱨᱤᱢ ᱞᱟᱹᱭ? ᱟᱫᱚ ᱤᱧ ᱵᱩᱡᱷᱟᱹᱣ ᱠᱟᱜ ᱫᱚ ᱛᱟᱦᱮᱸ ᱟᱢ ᱫᱟᱫᱟ᱾ ᱴᱷᱤᱠ ᱜᱮᱭᱟ ᱛᱚᱵᱮ᱾ ᱦᱳᱭ᱾ ᱦᱤᱞᱤ, ᱦᱤᱞᱤ᱾ ᱦᱮᱸ᱾ ᱴᱷᱤᱠ ᱜᱮᱭᱟ, ᱛᱮᱦᱮᱧ ᱫᱚ ᱵᱟᱡᱟᱨᱤᱧ ᱥᱮᱱᱚᱜᱼᱟ, ᱦᱮᱸ? ᱦᱮᱸ᱾ ᱵᱟᱡᱟᱨ ᱥᱮᱱ ᱠᱟᱛᱮ, ᱟᱪᱪᱷᱟ, ᱯᱩᱨᱟᱹ ᱱᱟᱣᱟ ᱥᱟᱹᱲᱤ, ᱦᱮᱸ, ᱱᱟᱣᱟ ᱥᱟᱹᱲᱤ ᱵᱟᱪᱷᱟᱣ ᱠᱟᱛᱮ ᱤᱧ ᱟᱹᱜᱩᱭᱟ᱾ ᱡᱷᱤᱞᱤᱠ ᱵᱟᱪᱷᱟᱣ ᱠᱟᱛᱮ, ᱡᱷᱤᱞᱤᱠ ᱡᱤᱯᱤᱨ᱾ ᱵᱟᱪᱷᱟᱣ ᱠᱟᱛᱮ ᱤᱧ ᱟᱹᱜᱩᱭᱟ ᱟᱨ ᱥᱮᱱ ᱠᱟᱛᱮ ᱯᱩᱨᱟᱹᱧ ᱪᱟᱞ ᱩᱛᱟᱹᱨᱟᱭᱟ᱾ ᱦᱮᱸ, ᱤᱱᱟᱹ ᱠᱷᱟᱱ ᱯᱩᱨᱟᱹ ᱯᱚᱴᱟᱣ ᱩᱛᱟᱹᱨᱚᱜᱼᱟᱭ ᱥᱮ? ᱥᱟᱹᱨᱤ ᱥᱮ? ᱟᱨ ᱵᱟᱪᱷᱟ᱾ ᱴᱷᱤᱠ ᱠᱟᱛᱷᱟ᱾ ᱟᱢ ᱢᱟᱢ ᱯᱚᱴᱟᱣ ᱦᱚᱪᱚᱣᱟᱜ ᱠᱟᱱᱟ ᱦᱟᱹᱱᱤ ᱠᱩᱲᱤ, ᱟᱨ ᱤᱧ ᱠᱚᱭᱚᱜ ᱢᱮᱥᱮ, ᱱᱚᱣᱟ ᱵᱟᱹᱫᱽ ᱨᱮᱜᱮ ᱠᱷᱟᱹᱞᱤ ᱵᱤᱱ ᱥᱟᱞᱟᱧ ᱛᱟᱦᱮᱸ ᱠᱚᱜ ᱠᱟᱱᱟ᱾ ᱚᱱᱠᱟ ᱠᱟᱛᱷᱟ᱾ ᱪᱮᱫ ᱦᱚᱸ ᱵᱟᱹᱧ ᱪᱤᱠᱟᱹ ᱫᱟᱲᱮᱭᱟᱜ ᱠᱟᱱᱟ, ᱪᱤᱠᱟᱹᱛᱮ ᱱᱤᱭᱟᱹ ᱫᱚᱠᱷᱟᱧ ᱟᱹᱥᱩᱞᱚᱜᱼᱟ, ᱚᱱᱟ ᱦᱚᱸ ᱵᱟᱹᱧ ᱪᱮᱥᱴᱟ ᱫᱟᱲᱮᱭᱟᱜ ᱠᱟᱱᱟ ᱢᱟᱥᱮ᱾ ᱴᱷᱤᱠ ᱜᱮᱭᱟ, ᱟᱞᱚᱢ ᱴᱮᱱᱥᱚᱱᱚᱜᱼᱟ, ᱟᱞᱚᱢ ᱴᱮᱱᱥᱚᱱᱚᱜᱼᱟ᱾ ᱵᱟᱨᱥᱤᱧ ᱯᱮ ᱢᱟᱦᱟ ᱵᱟᱠᱷᱨᱟ ᱫᱚ ᱪᱟᱣᱞᱮ ᱛᱟᱱᱟᱜ ᱦᱟᱸᱜ ᱟᱞᱮ ᱚᱲᱟᱜ ᱠᱷᱚᱡ ᱩᱫᱷᱟᱹᱨ ᱤᱫᱤ ᱦᱟᱛᱟᱲ ᱠᱟᱜ ᱢᱮ᱾ ᱦᱳᱭ, ᱦᱳᱭ, ᱛᱚᱵᱮ ᱢᱟ᱾ ᱦᱩᱭᱱᱟ, ᱦᱮᱸ? ᱢᱟ ᱫᱩ ᱟᱫᱚ ᱪᱟᱞᱟᱣ ᱞᱮᱱ ᱜᱤᱧ, ᱦᱮᱸ? ᱦᱳᱭ᱾ ᱵᱟᱡᱟᱨ ᱥᱮᱱ ᱪᱟᱞᱟᱣ ᱠᱟᱛᱮ ᱥᱟᱹᱲᱤ ᱟᱹᱜᱩ ᱦᱩᱭᱟᱹᱧᱟ ᱥᱮ, ᱞᱚᱜᱚᱱᱚᱜ ᱠᱟᱹᱱᱟᱹᱧ᱾ ᱟᱨ ᱛᱮᱦᱮᱧ ᱟᱨᱦᱚᱸ ᱧᱩᱛᱩᱜ ᱠᱷᱟᱱ ᱫᱚ ᱦᱟᱸᱜ ᱜᱟᱯᱟ ᱩᱛᱟᱹᱨ ᱟᱨᱦᱚᱸ ᱩᱱᱤ ᱴᱷᱮᱱ ᱪᱟᱞᱟᱜ ᱧᱮᱯᱮᱞᱚᱜ ᱤᱧ ᱥᱮᱱᱚᱜᱼᱟ᱾ ᱫᱩ, ᱫᱩ, ᱪᱟᱞᱟᱜ ᱴᱷᱤᱠ ᱜᱮᱭᱟ, ᱴᱷᱤᱠ᱾ ᱪᱮᱞᱮ ᱯᱮᱲᱟ ᱵᱩᱰᱷᱤ, ᱱᱚᱜᱼᱚᱭ ᱱᱚᱰᱮ ᱜᱮᱢ ᱫᱩᱲᱩᱵ ᱟᱠᱟᱱᱟ ᱵᱟ? ᱛᱮᱦᱮᱧ ᱫᱚᱢ ᱠᱩᱥᱤ ᱩᱛᱟᱹᱨᱚᱜᱼᱟ᱾ ᱦᱚᱞᱟ ᱢᱟ ᱡᱚᱢᱟᱜ ᱤᱧ ᱟᱹᱜᱩᱣᱟᱫ ᱢᱮᱭᱟ, ᱡᱟᱹᱵᱤᱨ ᱨᱮᱢ ᱡᱚᱢ ᱠᱮᱫ ᱛᱮᱢ ᱩᱴᱷᱟᱹᱭᱮᱱᱟ ᱡᱚᱢ ᱡᱚᱢ ᱛᱮ, ᱵᱟᱢ ᱨᱚᱲ ᱟᱹᱫᱤᱧᱟ᱾ ᱛᱮᱦᱮᱧ ᱫᱚ ᱨᱚᱲᱟᱹᱧ ᱢᱮ, ᱛᱮᱦᱮᱧ ᱫᱚ ᱟᱢᱟᱜ ᱢᱚᱱ ᱠᱩᱥᱤ ᱞᱮᱠᱟᱱ ᱡᱤᱱᱤᱥᱤᱧ ᱟᱹᱜᱩ ᱠᱟᱜᱼᱟ᱾ ᱟᱹᱜᱩ ᱩᱛᱟᱹᱨ ᱠᱟᱜ ᱟᱹᱧ, ᱟᱞᱚᱢ ᱠᱚᱭᱚᱜ ᱟᱹᱧᱟ ᱚᱱᱠᱟ ᱫᱚ᱾ ᱯᱩᱨᱟᱹᱢ ᱨᱟᱹᱥᱠᱟᱹ ᱩᱛᱟᱹᱨᱚᱜᱼᱟ᱾ ᱦᱟᱯᱮᱧ ᱚᱰᱚᱠᱟᱹᱧ ᱦᱟᱸᱜ, ᱵᱟᱨ ᱯᱮ ᱯᱚᱫᱤᱧ ᱨᱚᱯᱚᱲ ᱵᱟᱲᱟ ᱞᱮᱱ, ᱤᱱᱟᱹ ᱛᱟᱭᱚᱢ ᱦᱟᱸᱜ ᱤᱧ ᱚᱰᱚᱠᱟ᱾ ᱟᱫᱚ ᱛᱮᱦᱮᱧ ᱫᱚ ᱪᱮᱫ ᱠᱚ ᱡᱚᱢ ᱠᱟᱛᱮᱢ ᱦᱮᱡ ᱟᱠᱟᱱᱟ? ᱮ ᱵᱟᱯ ᱨᱮ, ᱟᱹᱲᱤᱥ ᱟᱠᱟᱱᱟᱭ ᱥᱮ ᱪᱮᱫ? ᱵᱟᱭ ᱨᱚᱲᱮᱫ ᱫᱚ᱾ ᱛᱮᱦᱮᱧ ᱢᱟ ᱞᱟᱸᱫᱟ ᱦᱚᱸ ᱵᱟᱭ ᱞᱟᱸᱫᱟᱭᱮᱫ᱾ ᱟᱪᱪᱷᱟ, ᱛᱮᱦᱮᱧ ᱫᱩᱥᱨᱟᱹᱧ ᱠᱩᱞᱤᱭᱮᱫ ᱢᱮᱭᱟ᱾ ᱮ ᱯᱮᱲᱟ ᱵᱩᱰᱷᱤ, ᱧᱩᱛᱩᱢ ᱛᱟᱢ ᱫᱚ ᱪᱮᱫ? ᱭᱟ, ᱛᱮᱦᱮᱧ ᱦᱚᱸ ᱵᱟᱭ ᱞᱟᱹᱭᱟ ᱥᱮ ᱪᱮᱫ ᱧᱩᱛᱩᱢ? ᱛᱮᱦᱮᱧ ᱫᱚ ᱟᱹᱛᱩ ᱯᱟᱞᱮ ᱞᱟᱹᱭᱟ᱾ ᱟᱪᱪᱷᱟ, ᱟᱹᱛᱩ ᱛᱟᱢ ᱫᱚ ᱚᱠᱟᱨᱮ? ᱵᱟᱭ ᱞᱟᱹᱭ ᱞᱮᱫᱼᱟ᱾ ᱭᱟ, ᱚᱠᱚᱭ ᱚᱲᱟᱜ ᱯᱮᱲᱟ ᱦᱤᱨᱤ ᱠᱚ ᱦᱮᱡ ᱟᱠᱟᱱᱟ? ᱪᱮᱫ ᱛᱟᱭ? ᱚᱠᱟ ᱨᱤᱱᱤᱡ ᱠᱟᱱᱟᱭ ᱵᱟᱭ ᱞᱟᱹᱭᱮᱜᱼᱟ᱾ ᱟᱪᱪᱷᱟ, ᱚᱠᱚᱭ ᱦᱚᱯᱚᱱ ᱮᱨᱟ ᱠᱟᱱᱟᱢ? ᱟᱢ ᱵᱟᱵᱟᱣᱟᱜ ᱧᱩᱛᱩᱢ ᱪᱮᱫ? ᱤᱥ, ᱱᱚᱣᱟ ᱦᱚᱸᱭᱟ ᱵᱟᱭ ᱞᱟᱹᱭ ᱞᱮᱫ᱾ ᱦᱟᱯᱮ, ᱱᱚᱣᱟᱧ ᱚᱰᱚᱠᱟᱭ ᱜᱮ, ᱠᱩᱥᱤ ᱩᱛᱟᱹᱨᱚᱜᱼᱟᱭ ᱦᱟᱸᱜ᱾ ᱱᱚᱜᱼᱚᱭ ᱧᱮᱞ ᱢᱮ, ᱧᱮᱞ ᱢᱮ, ᱥᱟᱹᱲᱤ᱾ ᱥᱟᱹᱲᱤᱧ ᱟᱹᱜᱩ ᱠᱟᱜ ᱢᱮᱭᱟ, ᱱᱚᱜᱼᱚᱭ, ᱱᱚᱜᱼᱚᱭ᱾ ᱱᱟᱣᱟ ᱥᱟᱹᱲᱤ, ᱱᱚᱜᱼᱚᱭ᱾ ᱱᱟᱣᱟ ᱥᱟᱹᱲᱤᱧ ᱟᱹᱜᱩ ᱠᱟᱜ ᱢᱮᱭᱟ, ᱱᱚᱜᱼᱚᱭ᱾ ᱟᱢ ᱵᱟᱠᱷᱨᱟ ᱜᱤᱧ ᱚᱰᱚᱠᱟ, ᱚᱰᱚᱠᱟᱹᱧ ᱧᱮᱞᱟ᱾ ᱵᱟᱝᱟ, ᱵᱟᱹᱧ ᱚᱰᱚᱠᱟ᱾ ᱯᱩᱨᱟᱹ ᱱᱟᱣᱟ ᱜᱮᱭᱟ, ᱦᱮᱸ᱾ ᱟᱢ ᱵᱟᱠᱷᱨᱟᱧ ᱟᱹᱜᱩ ᱠᱟᱜᱼᱟ᱾ ᱦᱚᱞᱟᱱᱚᱜ ᱤᱧ ᱪᱟᱞᱟᱣᱮᱱᱟ ᱟᱹᱭᱩᱵ ᱵᱮᱲᱟ ᱦᱟᱴ᱾ ᱪᱟᱞᱟᱣᱮᱱ ᱛᱤᱧ ᱚᱸᱰᱮ ᱠᱷᱚᱱᱤᱧ ᱟᱹᱜᱩ ᱠᱮᱜᱼᱟ᱾ ᱱᱮ, ᱱᱚᱣᱟᱛᱮ ᱵᱟᱸᱫᱮᱜ ᱢᱮ ᱦᱟᱸᱜ, ᱟᱹᱰᱤ ᱪᱚᱨᱚᱠᱮᱢ ᱧᱮᱞᱚᱜᱼᱟ᱾ ᱱᱮ᱾ ᱱᱤᱛᱚᱜ ᱞᱟᱹᱭᱟᱹᱧ ᱢᱮ, ᱦᱮᱸ? ᱱᱤᱛᱚᱜ ᱞᱟᱹᱭᱟᱹᱧ ᱢᱮ ᱢᱟ, ᱟᱢᱟᱜ ᱧᱩᱛᱩᱢ ᱪᱮᱫ? ᱱᱚᱣᱟ ᱫᱚ ᱪᱮᱫ ᱠᱷᱟᱹᱛᱤᱨᱤᱧ ᱮᱢᱟᱜ ᱢᱮᱭᱟ ᱢᱟᱥᱮ? ᱟᱹᱰᱤ ᱡᱳᱨᱤᱧ ᱠᱩᱥᱤᱭᱟᱢ ᱠᱟᱱᱟ, ᱟᱹᱰᱤ ᱡᱳᱨᱤᱧ ᱥᱤᱵᱤᱞᱟᱢ ᱠᱟᱱᱟ᱾ I love you ᱮᱫ ᱢᱤᱭᱟᱹᱧ ᱥᱟᱹᱨᱤᱜᱮ᱾ ᱟᱢ ᱞᱮᱠᱟᱱ ᱠᱩᱲᱤ ᱛᱤᱥ ᱦᱚᱸ ᱵᱟᱹᱧ ᱧᱮᱞᱟᱱ ᱛᱟᱦᱮᱸᱜᱼᱟ, ᱡᱟᱦᱟᱸ ᱛᱤᱥ ᱠᱷᱚᱱᱤᱧ ᱧᱮᱞ ᱠᱟᱜ ᱢᱮᱭᱟ, ᱫᱚᱢᱮ ᱡᱳᱨ ᱜᱤᱧ ᱠᱩᱥᱤᱭᱟᱢᱟ ᱟᱢ ᱫᱚ᱾ ᱢᱟ ᱞᱟᱹᱭ ᱜᱚᱫ ᱠᱟᱜ ᱢᱮ ᱢᱤᱫ ᱫᱷᱟᱣ I love you, ᱫᱚᱢᱮ ᱨᱟᱹᱥᱠᱟᱹᱧ ᱵᱩᱡᱷᱟᱹᱣᱟ᱾ ᱢᱟ, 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 ᱞᱟᱹᱭ ᱜᱚᱫ ᱢᱮ, ᱨᱟᱹᱥᱠᱟᱹ ᱛᱮ ᱠᱷᱟᱹᱞᱤ ᱫᱚᱱ ᱵᱟᱲᱟ ᱥᱟᱱᱟᱧ ᱠᱟᱱᱟ᱾ ᱢᱟ᱾ ᱯᱩᱨᱟᱹ ᱱᱤᱛᱚᱜ ᱫᱚ ᱠᱩᱥᱤᱧ ᱵᱩᱡᱷᱟᱹᱣ ᱠᱟᱜᱼᱟ᱾ ᱞᱟᱸᱫᱟ ᱠᱟᱣᱫᱤᱧᱟᱭ ᱢᱟᱱᱮ᱾ ᱦᱟᱯᱮ ᱥᱮ ᱫᱩᱥᱨᱟᱧ ᱩᱭᱩᱝ ᱞᱟᱹᱜᱤᱫ᱾ ᱠᱚᱭᱚᱜ ᱟᱹᱧ ᱠᱟᱱᱟᱭ, ᱠᱚᱭᱚᱜ ᱟᱹᱧ ᱠᱟᱱᱟᱭ᱾ ᱮ ᱢᱟᱢᱟ, ᱮ ᱵᱤᱴᱤ, ᱟᱢ ᱫᱚ ᱱᱚᱰᱮᱢ ᱫᱩᱲᱩᱵ ᱟᱠᱟᱱᱟ, ᱫᱟᱠᱟᱢ ᱡᱚᱢᱟ᱾ ᱫᱮᱞᱟ ᱵᱤᱴᱤ, ᱫᱮᱞᱟ ᱟᱬᱜᱚᱱ ᱢᱮ, ᱫᱮᱞᱟ, ᱫᱮᱞᱟ ᱟᱬᱜᱚᱱ ᱢᱮ᱾ ᱱᱚᱣᱟ ᱛᱤᱧ᱾ Oh no! ᱮ ᱵᱟᱹᱵᱩ, ᱦᱮᱸ? ᱟᱢ ᱫᱚ ᱚᱠᱚᱭ ᱱᱚᱰᱮ ᱫᱚ ᱪᱮᱫᱟᱜ ᱦᱟᱹᱬᱩ ᱞᱮᱠᱟ ᱫᱚᱢ ᱫᱚᱱ ᱞᱟᱸᱜᱟᱜ ᱠᱟᱱᱟ? ᱮ ᱵᱩᱰᱷᱤ, ᱪᱮᱫᱟᱜ ᱦᱟᱹᱬᱩ ᱞᱮᱠᱟᱧ ᱫᱚᱱ ᱵᱟᱲᱟᱭᱮᱫᱼᱟ, ᱵᱟᱢ ᱴᱷᱤᱠᱟᱹ ᱫᱟᱲᱮᱭᱟᱜ ᱠᱟᱱᱟ? ᱪᱮᱫ ᱠᱷᱟᱹᱛᱤᱨ ᱵᱟᱹᱵᱩ? ᱟᱢ ᱵᱩᱰᱷᱤ ᱫᱚ ᱱᱚᱰᱮ ᱫᱚᱢ ᱪᱤᱠᱟᱹᱭᱮᱫᱼᱟ? ᱟᱹᱞᱤᱧ ᱢᱟ ᱠᱚᱲᱟ ᱠᱩᱲᱤ ᱞᱤᱧ ᱨᱚᱯᱚᱲ ᱠᱟᱱᱟ, ᱟᱢ ᱫᱚ ᱪᱮᱫᱟᱜ ᱱᱚᱰᱮ ᱛᱟᱞᱟ ᱨᱮᱫᱚᱢ ᱵᱚᱞᱚᱱ ᱠᱟᱱᱟ ᱢᱟᱥᱮ? ᱱᱩᱭ ᱥᱟᱞᱟᱜ ᱮᱢ ᱨᱚᱯᱚᱲ ᱠᱟᱱᱟ ᱫᱟ ᱵᱟᱹᱵᱩ? ᱱᱩᱭ ᱥᱟᱞᱟᱜ ᱤᱧ ᱛᱤᱱᱟᱹᱜ ᱫᱤᱱ ᱠᱷᱚᱱᱤᱧ ᱨᱚᱯᱚᱲ ᱠᱟᱱᱟ, ᱛᱤᱱᱟᱹᱜ ᱠᱟᱛᱷᱟ ᱞᱤᱧ ᱮᱯᱮᱢᱮᱱᱟ᱾ ᱢᱤᱫ ᱫᱤᱱ ᱡᱟᱸᱵᱤᱨᱤᱧ ᱮᱢᱟᱫᱮᱭᱟ, ᱡᱚᱢ ᱡᱚᱢ ᱛᱮ ᱪᱟᱞᱟᱣᱮᱱᱟᱭ, ᱛᱮᱦᱮᱧ ᱥᱟᱹᱲᱤᱧ ᱮᱢᱟᱫᱮᱭᱟ᱾ ᱟᱫᱚ ᱦᱟᱸᱜ ᱛᱮᱦᱮᱧ ᱠᱷᱟᱹᱞᱤ ᱱᱟᱥᱮᱱᱟᱜ ᱤᱧ ᱛᱟᱺᱜᱤ ᱠᱟᱜᱼᱟ, I love you ᱛᱤᱱᱨᱮ ᱢᱤᱛᱟᱹᱧᱟᱭ, ᱟᱨ ᱛᱮᱦᱮᱧ ᱜᱮᱞᱤᱧ ᱟᱺᱜᱤᱨ ᱩᱛᱟᱹᱨᱚᱜ ᱞᱟᱹᱜᱤᱫᱼᱟ᱾ ᱮᱭ ᱵᱟᱹᱵᱩ, ᱟᱢ ᱫᱚ ᱱᱩᱭ ᱥᱟᱞᱟᱜ ᱮᱢ ᱫᱩᱞᱟᱹᱲᱮᱜᱼᱟ? ᱠᱮᱜᱼᱟ? ᱦᱳᱭ, ᱫᱩᱞᱟᱹᱲ ᱠᱟᱜ ᱟᱹᱧ ᱟᱹᱰᱤ ᱡᱳᱨ, ᱟᱹᱰᱤ ᱡᱳᱨ ᱜᱤᱧ ᱫᱩᱞᱟᱹᱲ ᱠᱟᱜᱼᱟ᱾ ᱱᱩᱭ ᱫᱚ ᱵᱟᱲᱟᱭ ᱠᱮᱜᱼᱟ? ᱦᱮᱸ, ᱦᱮᱸ᱾ ᱟᱞᱮ ᱚᱲᱟᱜ ᱨᱮ ᱯᱮᱲᱟ ᱦᱤᱨᱤ ᱦᱮᱡ ᱟᱠᱟᱱᱟ, ᱜᱚᱲᱚᱢ ᱜᱤᱫᱽᱨᱟᱹ ᱛᱤᱧ᱾ ᱟᱪᱪᱷᱟ, ᱟᱪᱪᱷᱟ, ᱯᱮᱲᱟ ᱦᱤᱨᱤ ᱵᱟ? ᱦᱳᱭ᱾ ᱮ ᱦᱮ, ᱵᱩᱰᱷᱤ ᱛᱚᱵᱮᱧ ᱞᱟᱹᱭ ᱞᱟᱹᱭ ᱛᱤᱧ ᱞᱟᱹᱭ ᱯᱟᱨᱚᱢ ᱤᱫᱤ ᱠᱮᱜᱼᱟ, ᱟᱞᱚᱢ ᱟᱹᱲᱤᱥᱚᱜᱼᱟ᱾ ᱤᱧ ᱨᱮᱵᱮᱱ ᱠᱚᱜ ᱢᱮ, ᱤᱧ ᱫᱚ ᱟᱹᱰᱤ ᱵᱮᱥ ᱨᱤᱧ ᱫᱚᱦᱚᱭᱟ, ᱵᱩᱡᱷᱟᱹᱣ᱾ ᱮ ᱵᱟᱹᱵᱩ, ᱚᱱᱟ ᱠᱟᱛᱷᱟ ᱪᱮᱫ ᱮᱢ ᱞᱟᱹᱭᱟ? ᱵᱮᱥ ᱨᱮᱢᱟᱢ ᱫᱚᱦᱚᱭ ᱜᱮᱭᱟ᱾ ᱦᱳᱭ, ᱯᱟᱨᱟ ᱢᱮᱱᱠᱷᱟᱱ ᱢᱤᱫᱴᱟᱝ ᱠᱟᱛᱷᱟᱧ ᱞᱟᱹᱭᱟᱢ ᱠᱷᱟᱱ ᱟᱹᱰᱤ ᱡᱳᱨᱮᱢ ᱨᱟᱜ ᱩᱛᱟᱹᱨ ᱜᱚᱫᱟ᱾ ᱨᱟᱜ ᱩᱛᱟᱹᱨ ᱜᱚᱫᱟ? ᱦᱳᱭ, ᱵᱟᱹᱵᱩ᱾ ᱦᱮᱸ? ᱨᱟᱜ ᱩᱛᱟᱹᱨ ᱜᱚᱫᱟᱭ? ᱮ ᱵᱟᱹᱵᱩ, ᱱᱩᱭ ᱡᱟᱦᱟᱸ ᱞᱮᱠᱟᱢ ᱮᱢᱟᱭ ᱠᱟᱱᱟ, ᱦᱮᱸ᱾ ᱨᱟᱹᱥᱠᱟᱹᱜ ᱠᱟᱱᱟᱭ ᱥᱮ? ᱦᱳᱭ, ᱨᱟᱹᱥᱠᱟᱹᱜ ᱠᱟᱱᱛᱮ ᱤᱫᱤᱭᱮᱫᱟᱭ, ᱠᱷᱟᱹᱞᱤ ᱠᱷᱟᱹᱞᱤ I love you ᱛᱮ ᱟᱹᱣᱨᱤ ᱢᱤᱛᱟᱹᱧᱟ᱾ ᱛᱮᱦᱮᱧ ᱦᱟᱸᱜ ᱨᱚᱲᱟᱢ ᱠᱟᱱᱟ, ᱨᱚᱲᱟᱢ ᱠᱟᱱᱟ᱾ ᱛᱮᱦᱮᱧ ᱦᱟᱸᱜ ᱯᱟᱞᱮ ᱨᱚᱲᱟᱹᱧᱟᱭ, ᱞᱟᱸᱫᱟ ᱫᱚᱭ ᱞᱟᱸᱫᱟ ᱠᱟᱣᱫᱤᱧ᱾ ᱞᱟᱸᱫᱟ ᱠᱟᱜ ᱢᱮ᱾ ᱦᱮᱸ᱾ ᱟᱨ ᱪᱮᱫ ᱠᱚ ᱟᱸᱡᱚᱢ ᱟᱠᱟᱫ ᱛᱟᱦᱮᱸᱫ? ᱟᱸᱡᱚᱢ ᱠᱟᱜᱼᱟᱭ, ᱦᱚᱞᱟ ᱠᱷᱚᱱᱤᱧ ᱞᱟᱹᱭᱟᱭ ᱠᱟᱱ ᱫᱚ᱾ ᱦᱚᱞᱟ ᱠᱷᱚᱱᱤᱧ ᱞᱟᱹᱭᱟᱭ ᱠᱟᱱᱟ, ᱟᱸᱡᱚᱢ ᱠᱟᱜᱼᱟᱭ, ᱛᱟᱨᱯᱚᱨᱮ ᱨᱚᱲ ᱛᱮ ᱱᱟᱦᱟᱜ ᱱᱤᱛᱮ ᱨᱚᱲᱟᱭ ᱦᱟᱸᱜ, ᱟᱫᱚ ᱱᱚᱜᱼᱚᱭ ᱞᱟᱸᱫᱟ ᱠᱟᱣᱫᱤᱧᱟᱭ ᱢᱮᱱᱛᱮ᱾ ᱦᱳᱭ, ᱦᱳᱭ, ᱟᱹᱰᱤ ᱜᱟᱱᱤᱧ ᱠᱷᱚᱨᱪᱚ ᱦᱩᱭ ᱠᱮᱜᱼᱟ ᱱᱩᱭ ᱯᱟᱹᱪᱷᱞᱟᱹ᱾ ᱮ ᱵᱟᱹᱵᱩ, ᱦᱮᱸ᱾ ᱱᱩᱭ ᱫᱚ ᱵᱟᱭ ᱟᱸᱡᱚᱢᱟ ᱟᱨ ᱵᱟᱭ ᱨᱚᱲ ᱫᱟᱲᱮᱭᱟᱜᱼᱟ᱾ ᱱᱩᱭ ᱫᱚᱭ ᱯᱩᱸᱫᱤ ᱜᱮᱭᱟ ᱟᱨᱮ ᱠᱟᱹᱞᱤ ᱜᱮᱭᱟ, ᱠᱟᱹᱞᱤ ᱜᱮᱭᱟ, ᱦᱟᱨᱠᱮᱛᱚᱜ ᱠᱟᱱᱟ, ᱨᱚᱲ ᱞᱟᱸᱜᱟ ᱪᱟᱵᱟᱜ ᱠᱟᱱᱟ ᱢᱟᱥᱮ᱾ ᱮ ᱵᱩᱰᱷᱤ, ᱪᱮᱫ ᱟᱢ ᱫᱚ ᱥᱟᱹᱨᱤᱢ ᱞᱟᱹᱭᱮᱜᱼᱟ? ᱦᱳᱭ ᱵᱟᱹᱵᱩ, ᱤᱧ ᱫᱚ ᱠᱷᱟᱹᱞᱤᱭᱟᱜ ᱤᱧ ᱞᱟᱹᱭᱟᱢᱟ᱾ ᱤᱧᱟᱹᱜ ᱚᱲᱟᱜ ᱨᱤᱧ ᱫᱚᱦᱚ ᱟᱠᱟᱫᱮ ᱫᱚ, ᱫᱤᱱ ᱜᱮ ᱱᱚᱝᱠᱟ ᱜᱚᱦᱚᱲ ᱟᱛᱮ ᱜᱮ ᱡᱟᱦᱟᱱᱟᱜ ᱤᱧ ᱵᱩᱡᱷᱟᱹᱣᱟᱭᱟ, ᱟ ᱩ ᱱᱚᱝᱠᱟ ᱫᱮᱠᱷᱟᱣ ᱛᱮᱜᱤᱧ ᱵᱩᱡᱷᱟᱹᱣᱟᱭᱟ᱾ ᱱᱩᱭ ᱫᱚ ᱠᱩᱸᱫᱤ ᱜᱮᱭᱟ, ᱵᱟᱭ ᱨᱚᱲ ᱫᱟᱲᱮᱭᱟᱜᱼᱟ᱾ ᱠᱩᱸᱫᱤ ᱜᱮᱭᱟ ᱟᱨ ᱠᱟᱹᱞᱤ ᱦᱚᱸ ᱠᱟᱹᱞᱤ ᱜᱮᱭᱟ, ᱵᱟᱭ ᱟᱸᱡᱚᱢ ᱢᱟᱱᱮ ᱫᱟᱲᱮᱭᱟᱜᱼᱟ᱾ ᱟᱸᱡᱚᱢ ᱦᱚᱸ ᱵᱟᱭ ᱟᱸᱡᱚᱢ ᱫᱟᱲᱮᱭᱟᱜᱼᱟ᱾ ᱵᱟᱝᱟ, ᱵᱟᱝᱟ᱾ ᱢᱟᱱᱮ ᱦᱚᱞᱟ ᱠᱷᱚᱡ ᱡᱮᱧ ᱢᱮᱛᱟᱫᱮᱭᱟ, ᱪᱮᱫ ᱦᱚᱸ ᱵᱟᱭ ᱟᱸᱡᱚᱢ ᱠᱟᱜᱼᱟ, ᱚᱱᱟ ᱠᱷᱟᱹᱛᱤᱨ ᱵᱟᱭ ᱨᱚᱲᱮᱜᱼᱟ᱾ ᱵᱟᱭ ᱨᱚᱲᱮᱜᱼᱟ ᱱᱩᱭ ᱫᱚ᱾ ᱦᱮᱸ, ᱦᱮᱸ᱾ ᱚᱱᱟ ᱯᱟᱸᱪᱨᱚᱠ ᱥᱟᱹᱲᱤ ᱠᱚ ᱟᱹᱜᱩ ᱠᱟᱣᱫᱮᱭᱟ᱾ ᱦᱳᱭ, ᱫᱚᱛᱚ ᱠᱚᱦᱚᱸ ᱚᱲᱮᱡ ᱪᱟᱵᱟ ᱟᱠᱟᱱ ᱛᱟᱭᱟ, ᱥᱟᱹᱲᱤᱢ ᱟᱹᱜᱩ ᱠᱮᱫᱟ, ᱥᱟᱹᱲᱤ ᱛᱮᱦᱚᱸᱧ ᱵᱟᱸᱫᱮ ᱦᱚᱪᱚᱭᱟ᱾ ᱥᱟᱹᱲᱤ ᱫᱚ ᱮᱢ ᱠᱟᱜ ᱛᱤᱧ, ᱥᱟᱹᱲᱤ ᱫᱚ ᱮᱢ ᱨᱩᱣᱟᱹᱲ ᱠᱟᱜ ᱛᱤᱧ ᱢᱮ᱾ ᱥᱟᱹᱲᱤ ᱫᱚ ᱮᱢ ᱨᱩᱣᱟᱹᱲ ᱠᱟᱜ ᱛᱤᱧ ᱵᱤᱱ᱾ ᱥᱟᱹᱲᱤ ᱠᱚᱠᱤᱱ ᱤᱫᱤ ᱠᱮᱫ ᱛᱤᱧᱟ᱾ ᱥᱟᱹᱲᱤ ᱫᱚ ᱮᱢ ᱨᱩᱣᱟᱹᱲ ᱠᱟᱜ ᱛᱤᱧ ᱵᱤᱱ᱾ ᱥᱟᱹᱲᱤ ᱫᱚ ᱮᱢ ᱨᱩᱣᱟᱹᱲ ᱠᱟᱜ ᱛᱤᱧ ᱵᱤᱱ᱾ ᱥᱟᱹᱲᱤ ᱠᱚᱠᱤᱱ ᱤᱫᱤ ᱠᱮᱫ ᱛᱤᱧᱟ᱾ ᱠᱷᱟᱹᱞᱤ ᱵᱮᱠᱟᱨ, ᱠᱷᱟᱹᱞᱤ ᱵᱮᱠᱟᱨ ᱦᱚᱞᱟ ᱠᱷᱚᱱᱤᱧ ᱯᱟᱸᱡᱟ ᱵᱟᱲᱟᱭ ᱠᱟᱱᱟ᱾ ᱟᱸᱡᱚᱢ ᱦᱚᱸ ᱵᱟᱭ ᱟᱸᱡᱚᱢ ᱠᱟᱜᱼᱟᱭ, ᱪᱮᱫ ᱦᱚᱸ ᱵᱟᱭ ᱴᱷᱤᱠᱟᱹ ᱠᱟᱣᱱᱟᱭ᱾ ᱦᱚᱞᱟ ᱠᱷᱚᱱᱤᱧ ᱨᱟᱹᱥᱠᱟᱹ ᱡᱚᱝᱟᱜ ᱠᱟᱱᱟ ᱢᱚᱱᱮ ᱢᱚᱱᱮᱛᱮ᱾ ᱥᱟᱹᱲᱤ ᱠᱚᱧ ᱟᱹᱜᱩᱣᱟᱫᱮᱭᱟᱹᱧ, ᱮᱢᱟᱫᱮᱭᱟ, ᱞᱟᱸᱫᱟ ᱵᱟᱲᱟᱭᱟᱹᱧ ᱠᱟᱱᱟ, ᱤᱧᱤᱧ ᱵᱷᱟᱹᱵᱤᱭᱮᱫᱼᱟ ᱯᱟᱞᱮ ᱦᱟᱸᱜ ᱮ ᱠᱩᱥᱤ ᱤᱫᱤᱭᱟᱹᱧ ᱠᱟᱱᱟᱭ, I love you ᱢᱤᱛᱟᱹᱧᱟᱭ, ᱢᱮᱱᱠᱷᱟᱱ ᱪᱮᱫ ᱦᱚᱸ ᱵᱟᱝᱟ᱾ ᱵᱮᱠᱟᱨ ᱪᱟᱵᱟᱭᱮᱱᱟ᱾ ᱵᱮᱠᱟᱨ ᱪᱟᱵᱟᱭᱮᱱᱟ? ᱦᱮᱸ᱾ ᱮ, ᱪᱮᱫᱟᱜ ᱮᱢ ᱨᱟᱜᱮᱫ? ᱢᱟᱲᱟᱝ ᱞᱟᱹᱭᱟᱹᱧ ᱢᱮ᱾ ᱡᱚᱛᱚᱱᱟᱜ ᱪᱮᱫ ᱤᱧ ᱞᱟᱹᱭᱟ? ᱪᱮᱫ? ᱵᱩᱡᱷᱟᱹᱣ ᱠᱮᱜ ᱟᱢ ᱦᱤᱞᱤ? ᱦᱮᱸ᱾ ᱡᱚᱛᱚᱱᱟᱜ ᱪᱟᱵᱟᱭᱮᱱᱟ᱾ ᱪᱟᱵᱟᱭᱮᱱᱟ? ᱡᱚᱛᱚᱱᱟᱜ ᱪᱟᱵᱟᱭᱮᱱᱟ᱾ ᱪᱮᱫ, ᱩᱱᱤ ᱠᱩᱲᱤ ᱵᱟᱭ ᱯᱚᱴᱟᱣ ᱞᱮᱱᱟ? ᱵᱟᱝᱟ, ᱯᱚᱴᱟᱣ ᱠᱚᱜ ᱜᱮ ᱛᱟᱨ, ᱚᱠᱚᱭ ᱵᱟᱰᱟᱭᱟ? ᱦᱮᱸ᱾ ᱚᱠᱚᱭ ᱵᱟᱰᱟᱭᱟ? ᱯᱚᱴᱟᱣ ᱠᱚᱜ ᱜᱮ ᱛᱟᱨ᱾ ᱟᱫᱚ ᱡᱩᱫᱤ ᱵᱟᱢ ᱯᱚᱴᱟᱣ ᱫᱟᱲᱮᱭᱟᱫᱮᱭᱟ? ᱵᱟᱹᱧ ᱯᱚᱴᱟᱣ ᱫᱟᱲᱮᱭᱟᱫᱮᱭᱟ, ᱢᱟᱱᱮ ᱠᱟᱛᱷᱟᱧ ᱪᱮᱫ ᱤᱧ ᱞᱟᱹᱭᱮᱜᱼᱟ, ᱟᱸᱡᱚᱢ ᱢᱮ᱾ ᱦᱮᱸ, ᱦᱮᱸ᱾ ᱦᱮᱸ? ᱦᱮᱸ᱾ ᱯᱩᱭᱞᱩ ᱦᱤᱞᱳᱜ ᱡᱟᱹᱢᱵᱽᱨᱤᱧ ᱮᱢᱟᱫᱮᱭᱟ᱾ ᱦᱳᱭ᱾ ᱠᱩᱥᱤ ᱠᱩᱥᱤ ᱛᱮ ᱡᱚᱢ ᱡᱚᱢ ᱛᱮ ᱩᱴᱷᱟᱹᱣ ᱮᱱᱟ᱾ ᱦᱮᱸ᱾ ᱦᱮᱸ? ᱦᱮᱸ᱾ ᱟᱨ ᱢᱤᱫ ᱫᱤᱱ ᱪᱮᱫ ᱤᱧ ᱮᱢᱟᱫᱮᱭᱟ ᱢᱟᱥᱮ? ᱤᱭᱟᱹ, ᱪᱮᱫ ᱮᱢ ᱮᱢᱟᱫᱮᱭᱟ? ᱩᱭᱦᱟᱹᱨ ᱠᱟᱜ᱾ ᱫᱚᱥᱟᱨ ᱦᱤᱞᱳᱜ? ᱫᱚᱥᱟᱨ ᱫᱚ ᱪᱮᱫ ᱛᱟᱨᱮᱢ ᱮᱢᱟᱫᱮᱭᱟ? ᱤᱧ ᱫᱚ ᱪᱤᱠᱟᱹᱧ ᱵᱟᱲᱟᱭᱟ? ᱪᱮᱫ ᱛᱟᱨᱮᱧ ᱮᱢᱟᱫᱮᱭᱟ ᱵᱟᱢ ᱵᱟᱲᱟᱭᱟ? ᱥᱟᱹᱲᱤᱧ ᱮᱢᱟᱫᱮᱭᱟ ᱯᱟᱨᱟ᱾ ᱥᱟᱹᱲᱤ? ᱱᱟᱣᱟ ᱥᱟᱹᱲᱤ? ᱟᱫᱚ? ᱚᱦᱚ, ᱠᱩᱥᱤᱭᱮᱱᱟᱭ ᱛᱚᱵᱮ? ᱠᱩᱥᱤᱭᱮᱱᱟᱭ, ᱚᱱᱟ ᱦᱚᱸᱭ ᱥᱟᱵ ᱠᱮᱫ ᱛᱮ᱾ ᱤᱫᱤ ᱠᱮᱜᱼᱟ᱾ ᱚᱱᱟ ᱦᱚᱸ ᱥᱟᱵ ᱠᱮᱫ ᱛᱮ᱾ ᱦᱮᱸ᱾ ᱮᱱᱮᱜᱮ ᱤᱫᱤ ᱜᱚᱫᱟᱭ ᱢᱮᱱᱛᱮ᱾ ᱦᱮᱸ᱾ ᱵᱩᱡᱷᱟᱹᱣ? ᱦᱮᱸ᱾ ᱵᱩᱰᱷᱤ ᱥᱮᱴᱮᱨᱮᱱ ᱛᱟᱠᱚᱣᱟ᱾ ᱵᱩᱰᱷᱤ? ᱟᱠᱚᱭᱤᱡ ᱦᱚᱸ ᱵᱩᱰᱷᱤ ᱢᱮᱱᱟᱭ ᱛᱟᱠᱚᱣᱟ? ᱵᱩᱰᱷᱤ ᱛᱟᱦᱮᱸ ᱠᱟᱱᱟᱭ, ᱚᱠᱟ ᱠᱷᱚᱡ ᱛᱟᱨᱮ ᱦᱮᱡ ᱮᱱᱟᱭ, ᱯᱟᱞᱮ ᱩᱱᱤ ᱵᱩᱰᱷᱤ ᱚᱲᱟᱜ ᱨᱮᱜᱮ ᱱᱩᱭ ᱫᱚ ᱯᱮᱲᱟ ᱦᱤᱨᱤ ᱦᱮᱡ ᱟᱠᱟᱱᱟ᱾ ᱦᱳᱭ᱾ ᱵᱩᱡᱷᱟᱹᱣ ᱥᱮ? ᱦᱮᱸ᱾ ᱟᱫᱚ ᱵᱟᱭ ᱯᱚᱴᱟᱣ ᱤᱧ ᱫᱚ ᱩᱱᱤ ᱠᱩᱲᱤ ᱫᱚ ᱵᱟᱹᱧ ᱧᱮᱞ ᱴᱷᱤᱠ ᱟᱠᱟᱫᱮᱭᱟ᱾ ᱟᱪᱪᱷᱟ᱾ ᱢᱟᱱᱮ ᱩᱱᱤ ᱵᱩᱰᱷᱤ ᱚᱲᱟᱜ ᱨᱮᱜᱮ ᱦᱮᱡ ᱞᱮᱱᱟᱭ ᱪᱮᱫ ᱪᱚᱝ ᱯᱮᱲᱟ ᱦᱤᱨᱤ᱾ ᱚᱦᱚ᱾ ᱯᱚᱴᱟᱣ ᱫᱚ ᱵᱟᱝᱟ, ᱩᱱᱤ ᱵᱩᱰᱷᱤ ᱟᱹᱰᱤ ᱵᱮᱥᱟᱭ᱾ ᱟᱹᱰᱤ ᱵᱮᱥᱟᱭ? ᱡᱚᱛᱚ ᱠᱟᱛᱷᱟᱭ ᱞᱟᱹᱭ ᱟᱹᱫᱤᱧᱟ᱾ ᱪᱮᱫ ᱵᱚᱭᱦᱟ, ᱮᱴᱟᱜ ᱠᱚᱲᱟ ᱠᱚ ᱥᱟᱞᱟᱜ ᱥᱟᱹᱜᱟᱹᱭ ᱛᱟᱦᱮᱸ ᱠᱟᱱᱟ? ᱚᱱᱟ ᱠᱚᱫᱚ ᱵᱟᱝ᱾ ᱟᱫᱚ? ᱡᱟᱦᱟᱸ ᱛᱤᱥ ᱠᱷᱚᱡ ᱱᱩᱭ ᱡᱤᱧ ᱢᱮᱛᱟᱭ ᱠᱟᱱ ᱫᱚ, "I love you, ᱟᱢᱤᱧ ᱠᱩᱥᱤᱭᱟᱢ ᱠᱟᱹᱱᱟᱹᱧ, ᱥᱤᱵᱤᱞᱟᱢ ᱠᱟᱱᱟ", ᱡᱟᱢᱵᱤᱨ ᱠᱚᱧ ᱤᱫᱤᱭᱟᱭ ᱠᱟᱱᱟ, ᱥᱟᱹᱲᱤ ᱠᱚᱧ ᱤᱫᱤᱭᱟᱭ ᱠᱟᱱᱟ᱾ ᱦᱮᱸ? ᱩᱱᱤ ᱠᱩᱲᱤ ᱫᱚᱭ ᱵᱩᱡᱷᱟᱹᱣᱮᱜᱼᱟᱭ, ᱱᱩᱭ ᱠᱚᱲᱟ ᱫᱚ ᱤᱧᱟᱹᱜ ᱫᱩᱠ ᱧᱮᱞᱛᱮ, ᱤᱧᱟᱹᱜ ᱫᱟᱭᱟ ᱧᱮᱞᱛᱮ ᱩᱱᱤ ᱫᱚᱭ ᱤᱢᱟᱹᱧ ᱠᱟᱱᱟ᱾ ᱦᱮᱸ, ᱟᱫᱚ ᱵᱟᱭ ᱯᱚᱴᱟᱣ ᱞᱮᱱᱟ᱾ ᱨᱟᱹᱥᱠᱟᱹ ᱨᱟᱹᱥᱠᱟᱹ ᱡᱚᱛᱚ ᱤᱫᱤᱭᱟᱱᱟ, ᱯᱚᱴᱟᱣ ᱫᱟᱭ᱾ ᱡᱚᱛᱚᱭ ᱤᱫᱤᱭᱟᱱᱟ, ᱩᱱᱤ ᱫᱚᱭ ᱵᱷᱟᱹᱵᱤᱭᱮᱜᱼᱟᱭ, ᱫᱟᱭᱟ ᱜᱮᱠᱚ ᱧᱮᱞᱤᱧ ᱠᱟᱱᱟ, ᱚᱱᱟ ᱛᱮᱠᱚ ᱤᱢᱟᱹᱧ ᱠᱟᱱᱟ᱾ ᱦᱳᱭ, ᱦᱳᱭ᱾ ᱮᱠᱪᱩᱭᱮᱞᱤ ᱥᱟᱹᱨᱤ ᱨᱮᱫᱚ ᱦᱩᱭᱩᱜ ᱠᱟᱱᱟ᱾ ᱦᱮᱸ᱾ ᱵᱩᱡᱷᱟᱹᱣ ᱥᱮ? ᱦᱮᱸ᱾ ᱩᱱᱤ ᱠᱩᱲᱤ ᱫᱚᱭ ᱠᱟᱹᱞᱤ ᱜᱮᱭᱟ᱾ ᱠᱟᱹᱞᱤ ᱜᱮᱭᱟᱭ? ᱪᱤᱠᱟᱹᱭ ᱴᱷᱤᱠᱟᱹᱭᱟᱭ ᱩᱱᱤ ᱫᱚ? ᱟᱨ ᱨᱚᱲ ᱫᱚ ᱵᱟᱭ ᱨᱚᱲᱮᱜᱼᱟ? ᱤᱧ ᱪᱮᱫ ᱤᱧ ᱢᱮᱛᱟᱭ ᱠᱟᱱᱟ, ᱟᱸᱡᱚᱢᱟᱭ ᱛᱚᱵᱮ ᱛᱚᱭ ᱨᱚᱲᱟ᱾ ᱭᱟ, ᱠᱟᱹᱞᱤᱭᱟᱜ ᱨᱚᱲ ᱟᱸᱡᱚᱢ ᱜᱮᱥᱮ ᱵᱟᱭ, ᱧᱮᱞ ᱢᱟ ᱧᱮᱞᱮᱫ ᱢᱮᱭᱟ, ᱵᱟᱭ ᱨᱚᱲᱟ᱾ ᱧᱮᱞ ᱢᱟᱭ ᱧᱮᱞ, ᱪᱮᱫ ᱤᱧ ᱞᱟᱹᱭᱮᱜᱼᱟ ᱵᱟᱭ ᱴᱷᱤᱠᱟᱹᱭᱟ, ᱠᱩᱸᱫᱤ ᱦᱚᱸᱭ ᱠᱩᱸᱫᱤ ᱜᱮᱭᱟ᱾ ᱠᱩᱸᱫᱤ ᱦᱚᱸᱭ ᱠᱩᱸᱫᱤ ᱜᱮᱭᱟ᱾ ᱪᱚᱴ ᱪᱟᱸᱫᱚ ᱪᱤᱠᱟᱹᱛᱮ ᱛᱟᱨᱮ ᱵᱮᱱᱟᱣ ᱠᱮᱫᱮᱭᱟ? ᱠᱟᱹᱞᱤ ᱥᱟᱞᱟᱜ ᱛᱮ ᱠᱩᱸᱫᱤ᱾ ᱢᱮᱫ ᱛᱮᱫ ᱵᱮᱥ ᱛᱟᱭᱟ᱾ ᱧᱮᱞ ᱵᱟᱲᱟᱭᱮᱫᱼᱟ᱾ ᱞᱩᱛᱩᱨ ᱟᱨ ᱢᱚᱪᱟ, ᱢᱟᱱᱮ ᱨᱚᱲ ᱫᱚ ᱵᱟᱝ ᱜᱟᱱᱚᱜ ᱠᱟᱱ ᱛᱟᱭᱟ, ᱵᱩᱡᱷᱟᱹᱣ? ᱧᱮᱞ ᱛᱮ ᱜᱟᱱᱚᱜ ᱠᱟᱱᱟᱭ, ᱞᱟᱸᱫᱟ ᱦᱚᱸᱭ ᱞᱟᱸᱫᱟ ᱵᱟᱲᱟᱭᱟ᱾ ᱟᱹᱰᱤ ᱡᱳᱨ ᱫᱟᱭᱟ ᱜᱤᱧ ᱵᱩᱡᱷᱟᱹᱣ ᱠᱮᱫ ᱫᱚᱭᱟ᱾ ᱟᱢᱟᱜ ᱫᱩᱞᱟᱹᱲ ᱜᱤᱧ ᱯᱟᱹᱛᱭᱟᱹᱣᱟᱜᱼᱟ ᱡᱟᱹᱦᱩ᱾ ᱯᱟᱹᱛᱭᱟᱹᱣ ᱩᱛᱟᱹᱨᱚᱜᱼᱟ᱾ ᱡᱟᱹᱦᱩ, ᱩᱱᱟᱹᱜ ᱡᱳᱨᱮᱢ ᱫᱩᱞᱟᱹᱲᱟᱜ ᱫᱚ ᱛᱟᱦᱮᱸᱫ ᱢᱟᱥᱮ᱾ ᱞᱟᱹᱭ ᱠᱟᱛᱮᱫ ᱟᱞᱚᱢ ᱛᱩᱞᱤᱧᱟ ᱦᱤᱞᱤ᱾ ᱮ ᱞᱩᱴᱷᱩ, ᱟᱹᱰᱤ ᱡᱳᱨ ᱜᱮᱢ ᱵᱮᱥᱟ ᱟᱢ ᱫᱚ ᱢᱟᱥᱮ᱾ ᱛᱤᱱᱟᱹᱜ ᱢᱚᱱᱮ ᱮᱢ ᱠᱟᱛᱮᱢ ᱫᱩᱞᱟᱹᱲ ᱠᱟᱱ ᱛᱟᱦᱮᱸᱫ᱾ ᱟᱹᱰᱤ ᱡᱳᱨ, ᱟᱹᱰᱤ ᱡᱳᱨᱤᱧ ᱫᱩᱞᱟᱹᱲ ᱞᱮᱫᱮᱭᱟ, ᱟᱹᱰᱤ ᱡᱳᱨ᱾ ᱯᱩᱨᱟᱹ ᱟᱡᱟᱜ ᱫᱩᱞᱟᱹᱲ ᱨᱮ ᱯᱩᱨᱟᱹᱢ ᱟᱸᱫᱷᱟ ᱩᱛᱟᱹᱨ ᱞᱮᱱᱟ᱾ ᱚᱱᱟᱛᱤᱧ ᱞᱟᱹᱭᱟ, ᱦᱮᱸ᱾ ᱱᱚᱝᱠᱟᱱ ᱫᱩᱞᱟᱹᱲ ᱜᱮᱠᱚ ᱢᱮᱛᱟᱜᱼᱟ ᱟᱸᱫᱷᱟ ᱫᱩᱞᱟᱹᱲ᱾